ᱛᱤᱱᱟᱹᱜ ᱰᱷᱮᱨᱮᱢ ᱥᱟᱵ ᱠᱮᱫ ᱠᱚᱣᱟ ᱟᱢᱮᱢ ᱪᱟᱞᱟᱣ ᱞᱮᱱ? ᱟᱭᱢᱟ ᱰᱷᱮᱨ᱾ ᱦᱟᱹᱠᱩ ᱠᱚ ᱪᱮᱫ ᱞᱮᱠᱟ ᱠᱚ ᱫᱚᱱᱮᱫ ᱛᱟᱦᱮᱱᱟ ᱥᱮ ᱪᱮᱫ ᱞᱮᱠᱟᱭᱮᱫ ᱠᱟᱱᱟ ᱠᱚ? ᱪᱩ, ᱪᱩ᱾ ᱛᱷᱟᱨ ᱛᱚᱯᱟᱜ ᱠᱟᱱ ᱛᱟᱦᱮᱱ ᱠᱚ᱾ ᱟᱹᱰᱤ ᱥᱤᱛᱩᱝ ᱠᱟᱱᱟ ᱛᱮᱦᱮᱧ ᱫᱚ᱾ ᱚᱵᱚᱥᱥᱳᱭ ᱦᱚᱭ ᱦᱚᱸᱭ ᱦᱚᱭ ᱮᱫᱟ, ᱢᱮᱱᱠᱷᱟᱱ ᱮᱱᱦᱚᱸ ᱥᱤᱛᱩᱝ ᱠᱟᱱ ᱜᱮᱭᱟ᱾ ᱟᱨ ᱥᱤᱛᱩᱝ ᱛᱮ ᱵᱟᱹᱭᱦᱟᱹᱲ ᱨᱮᱭᱟᱜ ᱫᱟᱜ ᱟᱸᱡᱮᱫ ᱟᱠᱟᱱᱟ᱾ ᱟᱫᱚ ᱦᱟᱹᱠᱩ ᱜᱚᱡ ᱠᱚ ᱥᱮᱱ ᱠᱟᱱ ᱛᱟᱞᱮᱭᱟ᱾ ᱤᱧ ᱦᱚᱸᱧ ᱥᱮᱱᱚᱜ ᱠᱟᱱᱟ, ᱚᱠᱟ ᱥᱮᱫ ᱨᱮ ᱵᱟᱝ ᱠᱚ ᱥᱟᱵ ᱮᱫ ᱠᱚ, ᱛᱷᱚᱲᱟ ᱢᱟᱱᱮ ᱞᱮ ᱥᱟᱵ ᱠᱚᱣᱟ ᱦᱟᱹᱠᱩ᱾ ᱟᱭᱢᱟ ᱫᱤᱱ ᱵᱟᱫ ᱱᱮᱥ ᱵᱚᱪᱷᱚᱨ ᱨᱮᱭᱟᱜ ᱫᱚ ᱛᱮᱦᱮᱧ ᱜᱮ ᱯᱟᱹᱦᱤᱞ ᱞᱮ ᱩᱰᱩᱠᱚᱜ ᱠᱟᱱᱟ᱾ ᱟᱫᱚᱞᱮ ᱧᱟᱢ ᱠᱚᱣᱟ ᱥᱮ ᱵᱟᱝ, ᱟᱨ ᱚᱠᱟ ᱥᱮᱫ ᱵᱟᱝ ᱠᱚ ᱥᱮᱱ ᱵᱟᱲᱟ ᱟᱠᱟᱱ ᱛᱟᱞᱮ, ᱟᱫᱚ ᱦᱟᱸᱜ ᱤᱧ ᱥᱮᱸᱫᱽᱨᱟ ᱧᱟᱢᱮᱫ ᱠᱚ ᱠᱟᱱ ᱜᱮᱭᱟ᱾ ᱱᱚᱜᱼᱚᱭ ᱯᱮ ᱧᱮᱞ ᱮᱫᱟ, ᱯᱩᱨᱟᱹ ᱢᱟᱱᱮ ᱥᱤᱛᱩᱝ ᱛᱮ ᱟᱸᱡᱮᱫ ᱮᱱᱟ ᱫᱟᱜ᱾ ᱟᱫᱚ ᱥᱮᱱᱚᱜ ᱠᱟᱹᱱᱟᱹᱧ, ᱚᱠᱟ ᱥᱮᱫ ᱨᱮ ᱢᱮᱱᱟᱜ ᱠᱚᱣᱟ᱾ ᱴᱷᱟᱹᱞᱤᱜ ᱠᱟᱱᱟ᱾ ᱩᱠᱩᱨ ᱠᱚ ᱛᱟᱢ ᱦᱟᱹᱠᱩ ᱫᱚ? ᱩᱠᱩᱨ ᱠᱚ ᱛᱟᱢ ᱦᱟᱹᱠᱩ? ᱧᱟᱢᱮᱫ ᱠᱚᱣᱟᱢ ᱥᱮ ᱵᱟᱝ? ᱩᱠᱩᱨ ᱠᱚᱭᱟ? ᱪᱤᱠᱟᱹ ᱠᱟᱱᱟ ᱠᱚ ᱦᱟᱹᱠᱩ? ᱛᱷᱟᱨ ᱛᱷᱟᱨᱟᱣ᱾ ᱞᱟᱹᱴᱩ ᱞᱟᱹᱴᱩ ᱠᱚ ᱧᱟᱢᱚᱜ ᱠᱟᱱᱟ᱾ ᱧᱟᱢ ᱞᱮᱫ ᱠᱚᱣᱟ ᱡᱟ ᱩᱰᱤᱡ ᱛᱷᱚᱲᱟ ᱜᱟᱱ᱾ ᱱᱮᱥ ᱵᱚᱪᱷᱚᱨ ᱨᱮ ᱯᱨᱚᱛᱷᱚᱢ ᱪᱟᱞᱟᱣ ᱨᱮ ᱩᱱᱠᱩ ᱡᱟ ᱩᱰᱤᱡ ᱠᱚ ᱵᱩᱢᱵᱩᱡ ᱦᱟᱹᱠᱩ᱾ ᱪᱤᱠᱟᱹᱭᱟᱢ, ᱱᱩᱠᱩ ᱜᱮ ᱡᱚᱢ ᱠᱚ ᱦᱩᱭᱩᱜᱼᱟ᱾ ᱡᱚᱢ ᱱᱩᱭᱚᱜ᱾ ᱧᱮᱞ ᱞᱟᱸᱜᱟᱣ ᱠᱟᱹᱱᱟᱹᱧ ᱵᱟᱹᱵᱩ᱾ ᱫᱮ, ᱟᱢ ᱫᱚ ᱪᱤᱞᱤ ᱧᱩᱛᱩᱢ ᱛᱟᱢ ᱭᱟ? ᱵᱩᱫᱷᱩᱱ᱾ ᱵᱩᱫᱷᱩᱱ, ᱵᱟᱯ ᱨᱮᱭᱟ᱾ ᱟᱢ ᱦᱚᱸ ᱦᱟᱹᱠᱩ ᱜᱚᱡ ᱮᱢ ᱪᱟᱞᱟᱣ ᱞᱮᱱᱟ? ᱫᱮᱭᱟ, ᱦᱟᱹᱠᱩ ᱧᱮᱞᱮᱢ ᱦᱮᱡ ᱠᱟᱱᱟ ᱛᱚᱵᱮ? ᱟᱨ ᱟᱢ ᱭᱟ, ᱟᱢ ᱛᱤᱱᱟᱹᱜ ᱰᱷᱮᱨᱮᱢ ᱥᱟᱵ ᱠᱮᱫ ᱠᱚᱣᱟ ᱟᱢᱮᱢ ᱪᱟᱞᱟᱣ ᱞᱮᱱ? ᱟᱭᱢᱟ ᱰᱷᱮᱨ᱾ ᱪᱤᱠᱟᱹᱜ ᱠᱟᱱ ᱛᱟᱦᱮᱱᱟ ᱠᱚ ᱵᱟᱹᱵᱩ ᱦᱟᱹᱠᱩ? ᱦᱟᱹᱠᱩ ᱠᱚ ᱪᱮᱫ ᱞᱮᱠᱟ ᱠᱚ ᱫᱚᱱᱮᱫ ᱛᱟᱦᱮᱱᱟ ᱥᱮ ᱪᱮᱫ ᱞᱮᱠᱟᱭᱮᱫ ᱠᱟᱱᱟ ᱠᱚ? ᱪᱤᱠᱟᱹᱜ ᱠᱟᱱ ᱛᱟᱦᱮᱱᱟ? ᱪᱩ, ᱪᱩ᱾ ᱛᱷᱟᱨ ᱛᱚᱯᱟᱜ ᱠᱟᱱ ᱛᱟᱦᱮᱱᱟ ᱠᱚ᱾ ᱪᱤᱠᱟᱹᱜ ᱠᱟᱱ ᱛᱟᱦᱮᱱᱟ ᱠᱚ ᱵᱟᱹᱵᱩ? ᱪᱩ᱾ ᱟᱨ ᱵᱟᱹᱵᱩ? ᱪᱩ᱾ ᱪᱤᱠᱟᱹᱜ ᱠᱟᱱ ᱛᱟᱦᱮᱱᱟ ᱯᱮ? ᱛᱷᱟᱨ ᱛᱷᱟᱯᱟᱜ᱾ ᱛᱷᱟᱨ ᱛᱷᱟᱯᱟᱜ᱾